ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱧᱮᱞ ᱫᱟᱲᱮᱭᱟᱜᱼᱟ ᱥᱟᱱᱛᱟᱲᱤ ᱠᱟᱹᱦᱱᱤ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱢᱟᱨᱥᱟᱞ ᱰᱟᱦᱟᱨ᱾ ᱟᱨ ᱱᱚᱣᱟ ᱠᱟᱹᱦᱱᱤ ᱫᱚᱠᱤᱱ ᱚᱞ ᱟᱠᱟᱫᱟ ᱢᱟᱹᱱᱤᱡ ᱥᱳᱱᱟᱞᱤ ᱢᱩᱨᱢᱩ ᱜᱚᱢᱠᱮ ᱮᱨᱟ ᱛᱟᱹᱠᱤᱱ᱾ ᱫᱮᱞᱟ ᱛᱟᱦᱚᱞᱮ ᱛᱮᱦᱮᱧᱟᱜ ᱠᱟᱹᱦᱱᱤ ᱵᱚᱱ ᱟᱸᱡᱚᱢᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵᱽ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱫᱮᱞᱟ ᱛᱟᱦᱚᱞᱮ ᱵᱟᱵᱚᱱ ᱵᱤᱞᱚᱢᱟ, ᱛᱮᱦᱮᱧᱟᱜ ᱠᱟᱹᱦᱱᱤ ᱵᱚᱱ ᱟᱸᱡᱚᱢᱟ ᱢᱟᱨᱥᱟᱞ ᱰᱟᱦᱟᱨ᱾ ᱥᱟᱱᱟᱢ ᱠᱚ ᱟᱨᱫᱟᱥ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱮᱱᱠᱷᱟᱱ ᱢᱟᱨᱥᱟᱞ ᱰᱟᱦᱟᱨ ᱨᱮ ᱪᱮᱫ ᱠᱟᱛᱷᱟ ᱥᱮ ᱪᱮᱫ ᱥᱤᱠᱷᱱᱟᱹᱛ ᱡᱤᱱᱤᱥ ᱢᱮᱱᱟᱜᱼᱟ, ᱚᱱᱟ ᱵᱚᱱ ᱵᱟᱰᱟᱭ ᱫᱟᱲᱮᱭᱟᱜᱼᱟ᱾ ᱫᱮᱞᱟ ᱛᱟᱦᱚᱞᱮ ᱵᱟᱵᱚᱱ ᱵᱤᱞᱚᱢᱟ, ᱠᱟᱹᱦᱱᱤ ᱵᱚᱱ ᱮᱛᱚᱦᱚᱵ ᱩᱛᱟᱹᱨ ᱞᱮᱜᱮ᱾ ᱛᱮᱦᱮᱧᱟᱜ ᱠᱟᱹᱦᱱᱤ ᱫᱚ ᱦᱩᱭᱩᱜ ᱠᱟᱱᱟ ᱢᱟᱨᱥᱟᱞ ᱰᱟᱦᱟᱨ᱾ ᱱᱚᱣᱟ ᱫᱚᱠᱤᱱ ᱚᱞ ᱟᱠᱟᱫᱟ ᱢᱟᱹᱱᱤᱡ ᱥᱳᱱᱟᱞᱤ ᱢᱩᱨᱢᱩ ᱛᱤᱠᱤᱱ᱾ ᱫᱮᱞᱟ ᱛᱟᱦᱚᱞᱮ ᱛᱮᱦᱮᱧᱟᱜ ᱠᱟᱹᱦᱱᱤ ᱵᱚᱱ ᱮᱛᱚᱦᱚᱵᱟ᱾ ᱛᱮᱦᱮᱧ ᱫᱚ ᱟᱹᱣᱨᱤ ᱟᱸᱜᱟᱜ ᱠᱷᱚᱱ ᱜᱮ ᱞᱚᱥᱚ ᱟᱨ ᱯᱟᱱᱚ ᱛᱤᱠᱤᱱᱟᱜ ᱚᱲᱟᱜ ᱠᱷᱚᱱ ᱠᱷᱚᱸᱫᱚᱨ ᱠᱷᱚᱸᱫᱚᱨ ᱮᱫᱽᱨᱮ ᱟᱲᱟᱝ ᱟᱸᱡᱚᱢᱚᱜ ᱠᱟᱱᱟ᱾ ᱦᱚᱯᱚᱱ ᱮᱨᱟᱛ ᱡᱟᱶᱟᱭ ᱚᱲᱟᱜ ᱨᱮ ᱥᱩᱠ ᱛᱮ ᱵᱟᱭ ᱥᱚᱝᱥᱟᱨ ᱫᱟᱲᱮᱭᱟᱜ ᱛᱮ ᱱᱤᱛ ᱫᱚ ᱟᱭᱳ ᱵᱟᱵᱟ ᱚᱲᱟᱜ ᱨᱮᱜᱮ ᱢᱮᱱᱟᱭᱟ᱾ ᱦᱚᱯᱚᱱ ᱮᱨᱟᱛ ᱚᱲᱟᱜ ᱨᱮ ᱠᱤᱱ ᱫᱚᱦᱚ ᱟᱠᱟᱫᱮ ᱠᱷᱟᱹᱛᱤᱨ ᱟᱹᱛᱩ ᱦᱚᱲ ᱠᱚ ᱫᱤᱱᱟᱹᱢ ᱜᱮ ᱟᱹᱰᱤ ᱞᱮᱠᱟ ᱠᱚ ᱨᱚᱲᱮᱫ ᱠᱤᱱᱟ᱾ ᱡᱟᱦᱟᱱᱟᱜ ᱠᱟᱛᱷᱟ ᱨᱮᱜᱮ ᱦᱚᱯᱚᱱ ᱮᱨᱟᱛᱟᱜ ᱠᱟᱛᱷᱟ ᱠᱚ ᱢᱮᱛᱟ ᱠᱤᱱ ᱠᱟᱱᱟ᱾ ᱞᱚᱥᱚᱣᱟᱜ ᱫᱚ ᱵᱟᱹᱫᱽ ᱦᱟᱥᱟ ᱫᱚ ᱡᱟᱹᱥᱛᱤ ᱫᱚ ᱵᱟᱹᱱᱩᱜ ᱛᱟᱭᱟ, 10 ᱠᱷᱟᱸᱰᱟ ᱜᱟᱱ ᱜᱮ ᱢᱮᱱᱟᱜᱼᱟ᱾ ᱚᱱᱟ ᱦᱚᱸ ᱜᱷᱩᱴᱩ ᱦᱟᱥᱟ ᱠᱟᱱᱟ᱾ ᱥᱮᱨᱢᱟ ᱡᱟᱹᱲᱤ ᱯᱩᱨᱟᱹᱣ ᱞᱮᱱᱠᱷᱟᱱ ᱦᱩᱭᱩᱜᱼᱟ, ᱵᱟᱝᱠᱷᱟᱱ ᱫᱚ ᱵᱟᱝᱟ᱾ ᱚᱱᱟᱛᱮ ᱠᱟᱹᱢᱤ ᱵᱚᱨᱥᱟ ᱜᱮ ᱡᱚᱢ ᱛᱟᱠᱚ᱾ ᱞᱚᱥᱚ ᱨᱮᱱ ᱫᱚ ᱯᱮᱭᱟ ᱛᱟᱭ ᱦᱚᱯᱚᱱ ᱮᱨᱟ, ᱥᱩᱜᱤ, ᱵᱟᱹᱥᱤ ᱟᱨ ᱥᱩᱠᱩ᱾ ᱢᱟᱨᱟᱝ ᱠᱩᱲᱤ ᱥᱩᱜᱤ ᱫᱚᱠᱤᱱ ᱜᱚᱝ ᱟᱠᱟᱫᱮᱭᱟ, ᱵᱟᱹᱥᱤ ᱫᱚᱠᱤᱱ ᱜᱚᱝ ᱞᱮᱫᱮᱭᱟ, ᱢᱮᱱᱠᱷᱟᱱ ᱱᱤᱛ ᱫᱚ ᱟᱹᱠᱤᱱ ᱥᱟᱶᱜᱮ ᱢᱮᱱᱟᱭᱟ᱾ ᱱᱮᱥ 5 ᱪᱟᱱᱚᱪ ᱨᱮᱭ ᱨᱟᱠᱟᱵ ᱟᱠᱟᱱᱟ᱾ ᱢᱮᱛᱟᱜ ᱢᱮ ᱛᱟᱦᱮᱸᱫ ᱤᱧ ᱥᱮ ᱵᱟᱹᱥᱤ ᱢᱟᱹᱭ ᱜᱚᱝ ᱮ ᱢᱟᱲᱟᱝ ᱨᱮ ᱵᱷᱟᱹᱜᱤ ᱞᱮᱠᱟ ᱛᱚᱞᱟᱥ ᱦᱟᱛᱟᱣ ᱢᱮ, ᱩᱱᱠᱩ ᱚᱲᱟᱜ ᱦᱚᱲ ᱠᱚ ᱚᱠᱟ ᱞᱮᱠᱟᱱᱟ ᱢᱮᱱᱛᱮ᱾ ᱜᱤᱫᱽᱨᱟᱹ ᱜᱚᱝ ᱠᱟᱭ ᱞᱟᱹᱜᱤᱫ ᱮᱢ ᱨᱤᱴᱷᱤᱠᱟᱹᱣ ᱪᱟᱵᱟᱭᱮᱱᱟ᱾ ᱢᱟ ᱱᱤᱛᱚᱜ ᱫᱚ ᱡᱟᱞᱟ ᱥᱟᱢᱵᱲᱟᱣ ᱢᱮ᱾ ᱞᱚᱥᱚ ᱮᱨᱟᱛ ᱯᱟᱱᱚᱭ ᱢᱮᱱ ᱠᱮᱫᱟ᱾ ᱟᱢ ᱦᱚᱸᱛᱚ ᱩᱱ ᱫᱚ ᱪᱮᱫ ᱦᱚᱸ ᱵᱟᱢ ᱨᱚᱲ ᱞᱮᱫᱟ᱾ ᱱᱤᱛᱚᱜ ᱫᱚ ᱤᱧᱟᱜ ᱜᱮᱛᱚ ᱫᱚᱥ ᱮᱢ ᱧᱟᱢ ᱛᱤᱧᱟ᱾ ᱟᱢ ᱵᱟᱝ ᱮᱢ ᱢᱮᱱ ᱞᱮᱠᱷᱟᱱ ᱜᱮᱛᱚ ᱜᱟᱱ ᱠᱚᱜᱼᱟ᱾ ᱞᱚᱥᱚᱭ ᱢᱮᱱ ᱨᱩᱣᱟᱹᱲ ᱠᱮᱫᱟ᱾ ᱮᱨᱟ ᱛᱮᱫ ᱫᱚ ᱪᱮᱫ ᱦᱚᱸ ᱟᱫᱚ ᱵᱟᱭ ᱨᱚᱲ ᱞᱮᱫᱟ᱾ ᱢᱮᱫ ᱠᱤᱱ ᱨᱮ ᱧᱤᱫᱟᱹ ᱦᱚᱸ ᱡᱟᱹᱯᱤᱫ ᱵᱟᱝ ᱦᱤᱡᱩᱜ ᱠᱟᱱᱟ᱾ ᱫᱩᱲᱩᱵ ᱠᱟᱛᱮ ᱜᱮᱠᱤᱱ ᱟᱸᱜᱟᱭᱮᱫᱟ᱾ ᱢᱚᱱᱮ ᱨᱮ ᱥᱟᱹᱱᱛᱤ ᱜᱮ ᱵᱟᱹᱱᱩᱜᱼᱟ᱾ ᱟᱹᱛᱩ ᱴᱚᱞᱟ ᱦᱚᱲ ᱦᱚᱸᱠᱚ ᱨᱚᱲᱮᱫᱟ, ᱦᱚᱯᱚᱱ ᱮᱨᱟᱛ ᱱᱚᱰᱮ ᱢᱮᱱᱟᱭ ᱤᱭᱟᱹᱛᱮ᱾ ᱱᱚᱝᱠᱟ ᱟᱹᱠᱤᱱ ᱛᱟᱞᱟᱨᱮ ᱠᱟᱛᱷᱟ ᱛᱟᱹᱯᱤᱧ ᱛᱟᱹᱯᱤᱧ ᱛᱮᱜᱮ ᱫᱤᱱ ᱫᱚ ᱯᱟᱨᱚᱢ ᱤᱫᱤᱜ ᱠᱟᱱᱟ᱾ ᱚᱱᱠᱟ ᱜᱮ ᱢᱤᱫ ᱫᱤᱱ ᱥᱮᱛᱟᱜ ᱨᱮ ᱞᱚᱥᱚ ᱫᱚ ᱫᱟᱹᱛᱟᱹᱱᱤ ᱦᱩᱛᱩᱢ ᱵᱟᱲᱟ ᱠᱟᱛᱮᱱ ᱨᱟᱪᱟᱨᱮ ᱯᱟᱨᱠᱚᱢ ᱵᱤᱞ ᱠᱟᱛᱮᱱ ᱱᱤᱡᱷᱩᱢ ᱜᱮᱭ ᱫᱩᱲᱩᱵ ᱟᱠᱟᱱᱟᱭ᱾ ᱫᱩᱲᱩᱵ ᱫᱩᱲᱩᱵ ᱮ ᱩᱭᱦᱟᱹᱨ ᱵᱟᱲᱟᱭᱮᱫᱟᱭ ᱪᱮᱫ ᱮ ᱪᱤᱠᱟᱹᱭᱟᱭ, ᱦᱚᱯᱚᱱ ᱮᱨᱟᱛ ᱪᱤᱠᱟᱹᱛᱮᱭ ᱤᱫᱤ ᱦᱚᱴᱚ ᱠᱟᱭᱟ᱾ ᱱᱚᱝᱠᱟ ᱚᱠᱛᱚ ᱨᱮ ᱟᱠᱚ ᱟᱹᱛᱩ ᱥᱩᱨ ᱟᱹᱛᱩ ᱨᱤᱱᱤᱡ ᱢᱤᱫ ᱦᱚᱲ ᱮ ᱦᱮᱡ ᱮᱱᱟ ᱦᱚᱦᱚ ᱦᱚᱦᱚ ᱛᱮ᱾ ᱢᱮᱱᱠᱷᱟᱱ ᱞᱚᱥᱚ ᱫᱚ ᱪᱮᱫ ᱦᱚᱸ ᱵᱟᱭ ᱨᱚᱲ ᱞᱮᱫᱟᱭ, ᱵᱟᱭ ᱟᱸᱡᱚᱢ ᱞᱮᱫᱟᱭ ᱡᱟᱹᱱᱤᱡ᱾ ᱟᱡ ᱫᱚ ᱥᱩᱨ ᱥᱮᱱ ᱠᱟᱛᱮᱱ ᱫᱟᱹᱵᱤ ᱛᱮᱭ ᱥᱟᱵ ᱜᱚᱫ ᱠᱮᱫᱮᱭᱟᱭ ᱠᱷᱟᱱ ᱜᱮ ᱞᱚᱥᱚᱭ ᱠᱚᱭᱚᱜ ᱨᱟᱠᱟᱵ ᱠᱮᱫᱟ᱾ "ᱵᱷᱩᱴᱟᱹ ᱫᱟᱫᱟ, ᱟᱢ ᱛᱤᱨᱮᱢ ᱦᱮᱡ ᱟᱠᱟᱱᱟ?" ᱞᱚᱥᱚᱭ ᱢᱮᱱ ᱜᱚᱫ ᱠᱮᱫᱟᱭ᱾ ᱮᱨᱟᱛ ᱛᱮᱫ ᱫᱚ ᱵᱟᱹᱴᱤ ᱛᱷᱟᱹᱨᱤ ᱠᱚᱭ ᱜᱟᱥᱟᱣ ᱵᱟᱲᱟᱭᱮᱫ ᱛᱟᱦᱮᱸᱫ᱾ ᱵᱷᱩᱴᱟᱹᱭ ᱢᱮᱱ ᱠᱮᱫᱟᱭ, "ᱢᱤᱫ ᱜᱷᱟᱹᱲᱤᱡ ᱞᱟᱦᱟ ᱨᱤᱧ ᱦᱮᱡ ᱟᱠᱟᱱᱟ᱾ ᱟᱹᱰᱤ ᱢᱩᱞᱤᱱ ᱜᱤᱧ ᱧᱮᱞᱮᱫ ᱢᱮ ᱫᱚ, ᱪᱮᱫ ᱪᱤᱠᱟᱹ ᱟᱠᱟᱱᱟ?" "ᱪᱮᱫ ᱤᱧ ᱢᱮᱱᱟ ᱫᱟᱫᱟ, ᱥᱟᱹᱨᱤᱜᱮ ᱨᱮᱸᱜᱮᱡᱚᱜ ᱫᱚ ᱟᱹᱰᱤ ᱢᱟᱨᱟᱝ ᱯᱟᱯ ᱠᱟᱱᱟ᱾ ᱚᱱᱟ ᱯᱟᱯ ᱨᱮᱭᱟᱜ ᱠᱩᱲᱟᱹᱭ ᱫᱚ ᱤᱧ ᱥᱩᱢᱩᱝ ᱪᱮᱫᱟᱜ ᱪᱚᱝ ᱵᱟᱝ, ᱮᱨᱟ ᱩᱨᱩ ᱪᱮᱛᱟᱱ ᱨᱮᱦᱚᱸ ᱧᱩᱨᱩᱜᱼᱟ, ᱟᱨ ᱚᱱᱟ ᱥᱟᱢᱵᱲᱟᱣ ᱫᱚ ᱟᱹᱰᱤ ᱟᱸᱴ ᱜᱮᱭᱟ", ᱞᱚᱥᱚᱭ ᱢᱮᱱ ᱠᱮᱫᱼᱟ᱾ "ᱟᱢᱟᱜ ᱠᱟᱛᱷᱟ ᱫᱚ ᱵᱟᱹᱧ ᱵᱩᱡᱷᱟᱹᱣ ᱞᱮᱫᱟ᱾ ᱫᱩᱲᱩᱵ ᱞᱮᱱ ᱢᱮ, ᱟᱨ ᱪᱮᱫ ᱵᱚᱨᱟᱛ ᱮᱢ ᱦᱮᱡ ᱟᱠᱟᱱᱟ?" "ᱵᱷᱤᱴᱟᱹ ᱪᱷᱟᱴᱟᱣ ᱦᱚᱲ ᱵᱟᱹᱧ ᱧᱟᱢᱮᱫ ᱠᱚᱣᱟ, ᱚᱱᱟᱛᱮ ᱟᱢ ᱴᱷᱮᱱᱤᱧ ᱦᱮᱡ ᱟᱠᱟᱱᱟ᱾ ᱵᱟᱨᱥᱤᱧ ᱜᱟᱱ ᱠᱟᱹᱢᱤ ᱛᱟᱞᱟᱝ ᱢᱮ᱾" "ᱟᱨ ᱪᱮᱫ ᱪᱤᱠᱟᱹᱣᱟᱠᱟᱱᱟ ᱵᱟᱢ ᱞᱟᱹᱭ ᱟᱫᱟ?" ᱞᱚᱥᱚᱣᱟᱜ ᱫᱚ ᱟᱹᱰᱤ ᱫᱩᱠ ᱨᱮᱭᱟᱜ ᱠᱟᱛᱷᱟ ᱜᱮ᱾ ᱢᱤᱢᱤᱫᱴᱟᱝ ᱛᱮ ᱥᱟᱱᱟᱢ ᱠᱟᱛᱷᱟ ᱠᱚᱭ ᱞᱟᱹᱭ ᱟᱫᱮᱭᱟᱭ᱾ ᱦᱚᱯᱚᱱ ᱮᱨᱟᱛ ᱢᱟᱭ ᱜᱚᱝ ᱟᱠᱟᱫᱮᱭᱟ, ᱢᱮᱱᱠᱷᱟᱱ ᱡᱟᱶᱟᱭ ᱚᱲᱟᱜ ᱨᱮᱫᱚ ᱵᱟᱭ ᱛᱟᱦᱮᱸ ᱫᱟᱲᱮᱭᱟᱜ ᱠᱟᱱᱟ ᱥᱩᱠ ᱛᱮᱫᱚ᱾ ᱜᱷᱟᱨᱚᱸᱡᱽ ᱫᱚ ᱟᱹᱰᱤ ᱦᱟᱨᱠᱮᱛ ᱛᱮᱜᱮ ᱥᱮᱱᱚᱜ ᱠᱟᱱ ᱛᱟᱠᱚᱣᱟ᱾ ᱵᱟᱹᱥᱤᱢᱟᱹᱭ ᱨᱮ ᱯᱮᱲᱟ ᱠᱚ ᱞᱟᱜᱟᱣᱮᱱ ᱠᱷᱟᱱ ᱵᱟᱝ ᱫᱚ ᱵᱟᱹᱠᱤᱱ ᱢᱮᱱ ᱞᱮᱫᱟ᱾ ᱪᱟᱹᱥᱤ ᱠᱤᱥᱟᱹᱬ ᱠᱟᱱᱟ ᱠᱚ᱾ 30 ᱵᱤᱜᱷᱟᱹ ᱦᱟᱥᱟ ᱛᱟᱠᱚ ᱢᱮᱱᱟᱜᱼᱟ ᱟᱨ ᱢᱤᱫᱴᱟᱝ ᱥᱩᱢᱩᱝ ᱦᱚᱯᱚᱱ᱾ ᱵᱟᱹᱥᱤᱢᱟᱹᱭ ᱩᱱ ᱫᱚ 8 ᱪᱟᱱᱚᱪ ᱨᱮᱭ ᱚᱞᱚᱜ ᱠᱟᱱ ᱛᱟᱦᱮᱸᱫ᱾ ᱪᱮᱫ ᱠᱤᱱ ᱫᱚᱦᱚ ᱠᱟᱭᱟ? ᱯᱮᱲᱟ ᱡᱚᱠᱷᱚᱱ ᱠᱚ ᱞᱟᱜᱟᱣ ᱟᱠᱟᱱᱟ, ᱮᱢ ᱠᱟᱭ ᱦᱩᱭᱩᱜᱼᱟ ᱠᱤᱱ ᱩᱭᱦᱟᱹᱨ ᱠᱮᱫᱟ᱾ ᱯᱟᱲᱦᱟᱣ ᱠᱟᱛᱮ ᱪᱮᱫ ᱵᱟᱝ ᱦᱩᱭᱩᱜᱼᱟ ᱟᱨ ᱪᱤᱠᱟᱹ ᱛᱮᱜᱮ ᱵᱟᱝ ᱠᱤᱱ ᱚᱞ ᱯᱟᱲᱦᱟᱣ ᱦᱚᱪᱚᱭᱮᱭᱟ᱾ ᱠᱷᱚᱨᱪᱟ ᱢᱮᱱᱟᱜᱼᱟ ᱛᱚ᱾ ᱚᱱᱟᱛᱮ ᱠᱤᱱ ᱩᱭᱦᱟᱹᱨ ᱠᱮᱫᱟ, ᱱᱩᱱᱟᱹᱜ ᱰᱷᱮᱨ ᱦᱟᱥᱟ ᱛᱟᱠᱚ ᱡᱚᱢ ᱛᱮᱫᱚ ᱵᱟᱝ ᱠᱚ ᱦᱟᱨᱠᱮᱛᱚᱜᱼᱟ᱾ ᱟᱹᱰᱤ ᱱᱟᱯᱟᱭ ᱛᱮᱜᱮᱭ ᱛᱟᱦᱮᱱᱟᱭ᱾ ᱱᱚᱣᱟ ᱥᱟᱶᱛᱮ ᱵᱟᱹᱥᱤ ᱢᱟᱹᱭ ᱫᱚ ᱯᱟᱲᱦᱟᱣ ᱵᱟᱹᱜᱤ ᱦᱚᱪᱚ ᱠᱟᱛᱮᱱ 18 ᱥᱮᱨᱢᱟ ᱩᱢᱮᱨ ᱞᱟᱦᱟ ᱨᱮᱜᱮ ᱠᱤᱱ ᱜᱚᱝ ᱟᱠᱟᱫᱮᱭᱟ᱾ ᱩᱱ ᱫᱚ ᱵᱟᱹᱥᱤ ᱫᱚ ᱚᱲᱟᱜ ᱠᱚᱨᱮᱱᱟᱜ ᱠᱟᱹᱢᱤ ᱠᱟᱹᱥᱱᱤ, ᱢᱮᱱᱫᱚ ᱤᱥᱤᱱ ᱵᱟᱥᱟᱝ ᱟᱨ ᱵᱟᱹᱫᱽ ᱵᱟᱹᱭᱦᱟᱹᱲ ᱠᱚᱨᱮᱱᱟᱜ ᱠᱟᱹᱢᱤ ᱡᱟᱹᱥᱛᱤ ᱫᱚ ᱚᱠᱟ ᱦᱚᱸ ᱟᱹᱣᱨᱤ ᱪᱮᱫᱟᱭ᱾ ᱜᱚᱝ ᱠᱟᱛᱮᱱ 5 ᱪᱟᱸᱫᱚ ᱦᱩᱭ ᱟᱠᱟᱱᱟ᱾ ᱪᱟᱹᱥᱤ ᱠᱤᱥᱟᱹᱬ ᱠᱟᱱᱟ ᱠᱚ᱾ ᱪᱟᱥ ᱨᱮᱭᱟᱜ ᱠᱟᱹᱢᱤ ᱢᱟ ᱦᱩᱭᱩᱜ ᱜᱮᱭᱟ᱾ ᱢᱤᱫ ᱫᱤᱱ ᱨᱚᱦᱚᱭ ᱞᱟᱹᱜᱤᱫ ᱠᱟᱹᱢᱤ ᱠᱚ ᱞᱟᱜᱟᱣ ᱟᱠᱟᱫ ᱠᱚᱣᱟ᱾ ᱩᱱᱠᱩ ᱞᱟᱹᱜᱤᱫ ᱜᱮ ᱫᱟᱠᱟ ᱤᱫᱤ ᱠᱚ ᱠᱩᱞ ᱞᱮᱫᱮᱭᱟ᱾ ᱵᱟᱹᱫᱽ ᱫᱷᱟᱹᱵᱤᱡ ᱫᱚ ᱵᱟᱭ ᱥᱮᱴᱮᱨ ᱫᱟᱲᱮᱭᱟᱜ ᱛᱟᱦᱮᱸᱫ᱾ ᱩᱛᱩ ᱫᱟᱠᱟ ᱦᱚᱸ ᱵᱟᱭ ᱜᱟᱱ ᱛᱟᱦᱮᱸᱫ᱾ ᱢᱮᱱ ᱜᱟᱱᱚᱜᱼᱟ, ᱚᱠᱟ ᱠᱟᱹᱢᱤ ᱦᱚᱸ ᱡᱚᱛᱷᱟᱛ ᱥᱟᱺᱦᱤᱡ ᱵᱟᱭ ᱠᱟᱹᱢᱤ ᱫᱟᱲᱮᱭᱟᱜ ᱛᱟᱦᱮᱸᱫ᱾ ᱜᱷᱟᱨᱚᱸᱡᱽ ᱨᱮᱭᱟᱜ ᱥᱟᱱᱟᱢ ᱠᱟᱹᱢᱤ ᱜᱮ ᱟᱡ ᱪᱮᱛᱟᱱ ᱨᱮ ᱧᱩᱨ ᱮᱱᱟ᱾ ᱠᱩᱪᱤ ᱩᱢᱮᱨ ᱨᱮ ᱱᱩᱱᱟᱹᱜ ᱵᱷᱟᱹᱨᱤᱭᱟᱹ ᱵᱟᱭ ᱞᱟᱫᱮ ᱫᱟᱲᱮᱭᱟᱜ ᱠᱟᱱ ᱛᱟᱦᱮᱸᱫ᱾ ᱫᱤᱱᱟᱹᱢ ᱜᱮ ᱦᱟᱱᱟ ᱱᱟᱣᱟ ᱨᱩᱣᱟᱹ ᱦᱟᱹᱥᱩ ᱞᱮᱛᱟᱲ ᱟᱠᱟ ᱜᱮ ᱛᱟᱦᱮᱱ ᱛᱟᱦᱮᱸᱫ᱾ ᱚᱱᱟᱛᱮ ᱡᱟᱶᱟᱭ ᱚᱲᱟᱜ ᱨᱮᱦᱚᱸ ᱵᱟᱠᱚ ᱵᱷᱟᱜᱮᱭᱟᱫᱮᱭᱟ᱾ ᱫᱤᱱᱟᱹᱢ ᱜᱮ ᱦᱟᱱᱦᱟᱨ ᱛᱮᱫ ᱮ ᱮᱜᱮᱨᱟᱭ᱾ ᱚᱱᱟ ᱠᱚ ᱵᱟᱭ ᱥᱟᱦᱟᱣ ᱜᱚᱫ ᱠᱷᱟᱱ ᱜᱷᱟᱱᱮ ᱜᱮ ᱩᱥᱟᱹᱫ ᱮ ᱦᱤᱡᱩᱜ ᱛᱟᱦᱮᱸᱫ᱾ ᱟᱨᱦᱚᱸ ᱫᱚᱥᱟᱨ ᱦᱤᱞᱚᱜ ᱠᱷᱟᱱ ᱜᱮ ᱡᱟᱶᱟᱭ ᱯᱟᱸᱡᱟ ᱦᱤᱡᱩᱜ ᱛᱟᱦᱮᱸᱫ, ᱵᱟᱝᱠᱷᱟᱱ ᱟᱹᱠᱤᱱ ᱜᱮᱠᱤᱱ ᱤᱫᱤ ᱦᱚᱴᱚ ᱠᱟᱭ ᱛᱟᱦᱮᱸᱫ᱾ ᱱᱤᱭᱟᱹ ᱫᱷᱟᱣ ᱫᱚ ᱡᱟᱶᱟᱭ ᱤᱫᱤ ᱦᱤᱡᱩᱜ ᱦᱚᱸ ᱵᱟᱭ ᱨᱮᱵᱮᱱ ᱟᱠᱟᱱᱟᱭ ᱟᱨ ᱨᱩᱣᱟᱹ ᱛᱮ ᱵᱟᱹᱥᱤ ᱢᱟᱹᱭ ᱫᱚᱭ ᱞᱟᱸᱜᱟ ᱧᱚᱜ ᱟᱠᱟᱱᱟᱭ᱾ ᱚᱱᱟᱛᱮ ᱟᱹᱰᱤ ᱢᱩᱦᱤᱢ ᱨᱮᱭ ᱧᱩᱨ ᱟᱠᱟᱱᱟᱭ ᱞᱚᱥᱚ᱾ ᱪᱮᱫ ᱮ ᱪᱤᱠᱟᱹᱭᱟᱭ? ᱱᱚᱝᱠᱟ ᱨᱩᱣᱟᱹ ᱦᱚᱲᱢᱚ ᱛᱟᱦᱮᱸ ᱦᱚᱸ ᱪᱤᱠᱟᱹᱛᱮ ᱤᱫᱤ ᱦᱚᱴᱚ ᱠᱟᱭᱟᱭ? ᱱᱚᱣᱟ ᱠᱟᱛᱷᱟ ᱠᱚ ᱵᱟᱰᱟᱭ ᱠᱟᱛᱮ ᱵᱷᱩᱴᱟᱹᱭ ᱢᱮᱱ ᱠᱮᱫᱟᱭ, "ᱥᱟᱹᱨᱤᱜᱮ ᱟᱹᱰᱤ ᱫᱩᱠ ᱨᱮᱭᱟᱜ ᱠᱟᱛᱷᱟ ᱠᱟᱱ ᱜᱮᱭᱟ᱾ ᱱᱚᱣᱟ ᱫᱚ ᱟᱹᱵᱤᱱᱟᱜ ᱫᱚᱥ ᱛᱮᱜᱮ ᱱᱚᱝᱠᱟ ᱦᱩᱭ ᱟᱠᱟᱱᱟ᱾ ᱱᱩᱱᱟᱹᱜ ᱠᱩᱪᱤ ᱩᱢᱮᱨ ᱨᱮ ᱦᱚᱯᱚᱱ ᱮᱨᱟ ᱜᱚᱝ ᱫᱚ ᱮᱠᱟᱞ ᱩᱪᱤᱛ ᱵᱟᱝ ᱦᱩᱭ ᱟᱠᱟᱱᱟ᱾ ᱱᱤᱛᱚᱜ ᱫᱚ ᱮᱴᱟᱜ ᱩᱯᱟᱹᱭ ᱵᱟᱹᱱᱩᱜᱼᱟ᱾ ᱨᱟᱱ ᱵᱮᱥ ᱠᱟᱛᱮᱱ ᱤᱫᱤ ᱦᱚᱴᱚ ᱠᱟᱭ ᱯᱮ ᱟᱹᱛᱩ ᱨᱮᱱ ᱢᱤᱫ ᱵᱟᱨ ᱦᱚᱲ ᱥᱟᱶᱛᱮ᱾ ᱴᱷᱤᱠ ᱠᱟᱛᱷᱟᱢ ᱨᱚᱲ ᱟᱠᱟᱫᱟ, ᱞᱚᱥᱚᱭ ᱛᱮᱞᱟ ᱠᱮᱫᱟᱭ᱾ ᱵᱟᱹᱥᱤ ᱨᱩᱣᱟᱹᱜ ᱮ ᱵᱮᱥᱮᱱ ᱠᱷᱟᱱ ᱫᱟᱠᱟ ᱩᱛᱩ ᱠᱚᱫᱚ ᱥᱮᱬᱟ ᱟᱫᱮᱭᱟ᱾ ᱵᱩᱡᱷᱟᱹᱣ ᱵᱟᱲᱟ ᱠᱟᱛᱮᱱ ᱞᱚᱥᱚ ᱥᱟᱶᱛᱮ ᱟᱹᱛᱩ ᱨᱮᱱ ᱯᱮ ᱦᱚᱲ ᱤᱫᱤ ᱠᱟᱛᱮᱱ ᱵᱟᱹᱥᱤ ᱢᱟᱹᱭ ᱫᱚᱭ ᱤᱫᱤ ᱦᱚᱴᱚ ᱠᱟᱫᱮᱭᱟᱭ᱾ ᱠᱟᱹᱢᱤ ᱫᱚ ᱵᱮᱥ ᱛᱮ ᱡᱚᱛᱷᱟᱛ ᱥᱟᱺᱦᱤᱡ ᱮ ᱠᱟᱹᱢᱤᱭᱮᱫ ᱛᱮ ᱡᱟᱶᱟᱭ ᱚᱲᱟᱜ ᱨᱮᱦᱚᱸ ᱟᱹᱰᱤ ᱠᱚ ᱵᱷᱟᱹᱜᱤᱭᱟᱫᱮᱭᱟ ᱟᱨ ᱱᱟᱯᱟᱭ ᱛᱮᱭ ᱛᱟᱦᱮᱸᱭᱮᱱᱟᱭ᱾ ᱤᱱᱟᱹᱜ ᱛᱮ ᱥᱩᱠᱩ ᱦᱚᱸ ᱧᱮᱞ ᱧᱮᱞ ᱛᱮᱜᱮ 9 ᱪᱟᱱᱚᱪ ᱨᱮᱭ ᱨᱟᱠᱟᱵ ᱮᱱᱟᱭ᱾ ᱧᱮᱞ ᱧᱮᱞ ᱛᱮᱜᱮ ᱦᱟᱨᱟ ᱜᱚᱫ ᱮᱱᱟᱭ᱾ ᱩᱱᱤ ᱨᱮᱦᱚᱸ ᱱᱟᱣᱟ ᱯᱮᱲᱟ ᱠᱚ ᱞᱟᱜᱟᱣ ᱮᱱᱟ᱾ ᱢᱮᱱᱠᱷᱟᱱ ᱞᱚᱥᱚ ᱟᱨ ᱮᱨᱟᱛ ᱛᱮᱫ ᱯᱟᱱᱚ ᱫᱚ ᱮᱠᱟᱞ ᱵᱟᱹᱠᱤᱱ ᱨᱮᱵᱮᱱ ᱞᱮᱱᱟ᱾ ᱱᱟᱣᱟ ᱯᱮᱲᱟ ᱢᱤᱫᱴᱟᱹᱝ ᱦᱚᱸ ᱵᱟᱹᱠᱤᱱ ᱵᱚᱞᱚ ᱦᱚᱪᱚᱣᱟᱫ ᱠᱚᱣᱟ᱾ ᱟᱹᱰᱤ ᱜᱚᱨᱚᱵ ᱠᱟᱛᱮ ᱠᱤᱱ ᱢᱮᱱ ᱠᱮᱫᱟ, "ᱦᱚᱯᱚᱱ ᱮᱨᱟᱛ ᱛᱤᱱᱟᱹᱜ ᱫᱷᱟᱹᱵᱤᱡ ᱮ ᱯᱟᱲᱦᱟᱜ, ᱩᱱᱟᱹᱜ ᱫᱤᱱ ᱫᱚᱞᱤᱧ ᱯᱟᱲᱦᱟᱣᱮᱭᱟ᱾ ᱵᱩᱜᱤ ᱵᱟᱹᱲᱤᱡ ᱦᱚᱨᱮ ᱩᱨᱩᱢ ᱫᱟᱲᱮᱭᱟᱜ ᱢᱟ, ᱚᱠᱟ ᱠᱟᱹᱢᱤ ᱨᱮᱦᱚᱸ ᱟᱞᱚᱭ ᱟᱫᱚᱜ ᱢᱟ᱾ ᱱᱚᱣᱟ ᱟᱸᱥ ᱯᱩᱨᱟᱹᱣ ᱞᱟᱹᱜᱤᱫ ᱥᱟᱨᱟ ᱜᱷᱟᱹᱲᱤᱡ ᱟᱡ ᱥᱟᱶ ᱨᱮᱞᱤᱧ ᱛᱟᱦᱮᱱᱟ᱾ ᱱᱚᱣᱟ ᱫᱚ ᱮᱸᱜᱟᱛ ᱟᱯᱟᱛ ᱞᱮᱠᱟᱛᱮ ᱡᱚᱛᱚ ᱠᱷᱚᱱᱟᱜ ᱢᱟᱨᱟᱝ ᱫᱟᱹᱭᱵᱷᱟᱨ ᱟᱯᱱᱟᱨ ᱜᱤᱫᱽᱨᱟᱹ ᱪᱮᱛᱟᱱ ᱨᱮᱭᱟᱜ᱾" ᱥᱩᱠᱩ ᱦᱚᱸ ᱚᱞᱚᱜ ᱯᱟᱲᱦᱟᱣ ᱨᱮ ᱟᱹᱰᱤ ᱞᱟᱥᱮᱨ ᱦᱟᱛᱟᱝ ᱮ ᱛᱟᱦᱮᱸ ᱠᱟᱱᱛᱮ 12 ᱪᱟᱱᱚᱪ ᱯᱟᱥ ᱛᱟᱭᱚᱢ ᱜᱮ ᱯᱩᱞᱤᱥ ᱪᱟᱹᱠᱨᱤ ᱧᱟᱢ ᱠᱮᱫᱟ᱾ ᱛᱮᱦᱮᱧᱟᱜ ᱠᱟᱹᱦᱱᱤ ᱫᱚ ᱱᱚᱰᱮ ᱜᱮ ᱪᱟᱵᱟᱭᱮᱱᱟ᱾ ᱠᱟᱹᱦᱱᱤ ᱨᱮᱱᱟᱜ ᱧᱩᱛᱩᱢ ᱛᱟᱦᱮᱸ ᱠᱟᱱᱟ ᱢᱟᱨᱥᱟᱞ ᱰᱟᱦᱟᱨ᱾ ᱠᱟᱹᱦᱱᱤ ᱟᱸᱡᱚᱢ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱠᱟᱹᱦᱱᱤ ᱵᱚᱱ ᱠᱩᱥᱤᱭᱟᱫᱟᱜ ᱠᱷᱟᱱ ᱱᱚᱣᱟ ᱵᱷᱤᱰᱤᱭᱳ ᱵᱚᱱ ᱞᱟᱭᱤᱠ ᱢᱟ, ᱚᱱᱟ ᱥᱟᱶᱛᱮ ᱡᱚᱴᱟᱣ ᱠᱚ ᱜᱟᱛᱮ ᱠᱚᱵᱚᱱ ᱥᱮᱭᱟᱨ ᱟᱠᱚ ᱢᱟ, ᱟᱨ ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱩᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾